ᱦᱮᱞᱳ ᱜᱟᱭᱤᱥ, ᱜᱩᱰ ᱢᱚᱨᱱᱤᱝ᱾ ᱟᱨ ᱣᱟᱯᱟᱥ ᱛᱮ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚ ᱢᱚᱛᱞᱚᱵ ᱢᱚᱨᱱᱤᱝ ᱣᱟᱠ ᱞᱟᱹᱜᱤᱫ ᱵᱟᱦᱨᱮ ᱩᱰᱩᱠ ᱦᱩᱭ ᱠᱟᱱᱟ᱾ ᱡᱮᱭᱥᱮ ᱠᱤ ᱞᱟᱥᱴ ᱵᱞᱚᱜ ᱨᱤᱧ ᱞᱟᱹᱭᱟᱫ ᱯᱮ ᱛᱟᱦᱮᱱᱟ ᱠᱤ ᱥᱟᱣᱩᱛᱷ ᱤᱱᱰᱤᱭᱟ ᱨᱮ ᱞᱤᱧ ᱪᱟᱞᱟᱜ ᱠᱟᱱᱟ ᱟᱨ ᱚᱱᱛᱮ ᱥᱟᱣᱩᱛᱷ ᱤᱱᱰᱤᱭᱟ ᱨᱮᱱᱟᱜ ᱵᱞᱚᱜ ᱤᱧ ᱩᱫᱩᱜ ᱯᱮᱭᱟ ᱠᱩᱪ᱾ ᱛᱚ ᱱᱚᱛᱮᱱᱟᱜ ᱠᱩᱪ ᱥᱤᱱ, ᱟᱥᱯᱟᱥ ᱨᱮᱱᱟᱜ ᱠᱩᱪ ᱱᱚᱝᱠᱟ ᱯᱮ ᱧᱮᱞ ᱫᱟᱲᱮᱭᱟᱜᱼᱟ᱾ ᱟᱨ ᱞᱟᱥᱴ ᱴᱟᱭᱤᱢ ᱤᱧ ᱩᱫᱩᱜ ᱟᱯᱮ ᱛᱟᱦᱮᱸᱫ ᱠᱤ ᱠᱳᱭᱮᱢᱵᱟᱴᱩᱨ ᱨᱮᱞᱣᱮ ᱥᱴᱮᱥᱚᱱ ᱨᱮ ᱚᱠᱟ ᱞᱮᱠᱟ ᱠᱳᱵᱷᱤᱰ ᱡᱟᱸᱪ ᱦᱩᱭ ᱞᱮᱱᱟ᱾ ᱟᱨ ᱟᱥᱚᱞ ᱠᱟᱛᱷᱟ ᱫᱚ ᱦᱩᱭᱩᱜ ᱠᱟᱱᱟ ᱠᱤ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱞᱮ ᱪᱟᱞᱟᱣ ᱞᱮᱱᱟ, ᱞᱮᱠᱤᱱ ᱵᱟᱛ ᱦᱩᱭᱱᱟ ᱠᱤ ᱠᱳᱵᱷᱤᱰ ᱵᱷᱮᱠᱥᱤᱱ ᱞᱟᱹᱜᱤᱫ ᱚᱸᱰᱮ ᱨᱮ ᱟᱹᱭᱩᱵ ᱨᱮᱜᱮ ᱞᱮ ᱞᱟᱭᱤᱱ ᱞᱟᱜᱟᱜ ᱠᱟᱱᱟ, ᱢᱚᱛᱞᱚᱵ ᱱᱟᱭᱤᱴ ᱨᱮᱜᱮ ᱞᱟᱭᱤᱱ ᱞᱟᱜᱟᱣ ᱠᱟᱱᱟ, ᱥᱟᱱᱟᱢ ᱴᱳᱠᱟᱱ ᱣᱟᱜᱮᱨᱟ ᱪᱟᱵᱟᱣ ᱠᱟᱱ ᱛᱮ᱾ ᱛᱚ ᱚᱱᱟᱛᱮ ᱯᱷᱤᱨ ᱣᱟᱯᱟᱥ ᱢᱚᱨᱱᱤᱝ ᱣᱟᱠ ᱢᱮᱱ ᱛᱮᱞᱮ ᱥᱮᱱ ᱞᱮᱱᱟ᱾ ᱟᱨ ᱢᱮᱱ ᱯᱟᱨᱯᱟᱥ ᱫᱚ ᱚᱱᱟ ᱜᱮ ᱛᱟᱦᱮᱸ ᱠᱟᱱᱟ ᱠᱤ ᱠᱳᱵᱷᱤᱰ ᱵᱷᱮᱠᱥᱤᱱ ᱦᱟᱛᱟᱣ ᱨᱮᱭᱟᱜ᱾ ᱟᱨ ᱡᱷᱟᱲᱠᱷᱚᱸᱰ ᱨᱮ ᱟᱭᱢᱟ ᱦᱚᱲ ᱚᱱᱠᱟ ᱢᱮᱱᱟᱜ ᱠᱚᱣᱟ ᱡᱟᱦᱟᱸ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱵᱚᱞᱮ ᱟᱹᱰᱤ ᱡᱟᱫᱟ ᱠᱚ ᱥᱚᱪ ᱮᱫᱟ᱾ ᱵᱟᱴ ᱱᱤᱛᱚᱜ ᱡᱟᱦᱟᱸ ᱡᱟᱭᱜᱟ ᱨᱮ ᱤᱧ ᱢᱤᱱᱟᱹᱧᱟ, ᱚᱸᱰᱮ ᱵᱚᱦᱩᱛ ᱡᱟᱫᱟ ᱠᱳᱵᱷᱤᱰ ᱨᱮᱱᱟᱜ ᱤᱭᱟᱹ ᱦᱩᱭ ᱠᱟᱱᱟ, ᱢᱚᱛᱞᱚᱵ ᱠᱳᱵᱷᱤᱰ ᱡᱟᱫᱟ ᱯᱷᱟᱹᱭᱞᱟᱹᱜ ᱠᱟᱱᱟ᱾ ᱡᱮᱭᱥᱮ ᱠᱮᱨᱟᱞᱟ ᱱᱤᱭᱟᱨᱮᱥᱴ ᱨᱮ ᱢᱤᱱᱟᱹᱧᱟ᱾ ᱛᱚ ᱚᱱᱟᱛᱮ ᱵᱷᱮᱠᱥᱤᱱ ᱦᱟᱛᱟᱣ ᱵᱚᱦᱩᱛ ᱡᱟᱹᱨᱩᱨᱤ ᱜᱮᱭᱟ, ᱪᱮᱫᱟᱜ ᱥᱮ ᱵᱷᱮᱠᱥᱤᱱ ᱜᱮ ᱟᱵᱚ ᱚᱱᱞᱤ ᱠᱳᱵᱷᱤᱰ ᱠᱷᱚᱱᱟᱜ ᱯᱨᱚᱴᱮᱠᱥᱚᱱ ᱫᱟᱲᱮᱭᱟᱵᱚᱱᱟ, ᱟᱨ ᱠᱳᱭ ᱟᱫᱟᱨ ᱚᱯᱥᱚᱱ ᱚᱱᱠᱟ ᱵᱟᱹᱱᱩᱜᱼᱟ᱾ ᱟᱨ ᱫᱮᱞᱟ ᱱᱚᱣᱟ ᱞᱟᱦᱟ ᱥᱮᱱᱟᱜ ᱥᱤᱱ ᱤᱧ ᱩᱫᱩᱜ ᱟᱯᱮ ᱠᱟᱱᱟ ᱦᱟᱸᱜ᱾ ᱢᱮᱱᱟ ᱠᱤ ᱵᱷᱮᱠᱥᱤᱱ ᱵᱟᱠᱚ ᱦᱟᱛᱟᱣ ᱠᱚ ᱢᱮᱱᱫᱟ᱾ ᱟᱨ ᱵᱷᱮᱠᱥᱤᱱ ᱛᱮ ᱟᱭᱢᱟ ᱠᱩᱪ ᱱᱮᱜᱮᱴᱤᱵᱷ ᱣᱟᱜᱮᱨᱟ ᱦᱚᱸ ᱯᱷᱟᱹᱭᱞᱟᱹᱣ ᱠᱟᱱᱟ ᱥᱮ, ᱱᱮᱜᱮᱴᱤᱵᱷ ᱵᱟᱛ ᱣᱟᱜᱮᱨᱟ, ᱡᱟᱦᱟᱸ ᱵᱚᱞᱮ ᱟᱯᱷᱣᱟ ᱵᱚᱱ ᱢᱮᱱ ᱫᱟᱲᱮᱭᱟᱜᱼᱟ᱾ ᱚᱱᱟ ᱦᱮᱸ ᱠᱟᱱ ᱜᱮᱭᱟ, ᱯᱚᱡᱤᱴᱤᱵᱷ ᱫᱚ ᱟᱹᱰᱤ ᱠᱚᱢ ᱜᱮᱢ ᱧᱟᱢ᱾ ᱟᱹᱰᱤ ᱦᱚᱲ ᱵᱟᱠᱚ ᱥᱚᱪ ᱮᱫᱟ᱾ ᱱᱚᱛᱮ ᱪᱮᱫ ᱠᱚ ᱜᱟᱱᱟ ᱠᱚ ᱵᱟᱡᱟᱣ ᱠᱟᱱᱟ? ᱚᱠᱟ ᱵᱩᱡᱷᱟᱹᱣ? ᱪᱤᱱᱟᱢᱟᱛᱤ ᱯᱟᱞᱤᱭᱟᱢ᱾ ᱪᱤᱱᱟᱢᱟᱛᱤ ᱯᱟᱞᱤᱭᱟᱢ, ᱚᱱᱟ ᱜᱟᱱᱟ ᱠᱚ ᱵᱟᱡᱟᱣ? ᱦᱮᱸ, ᱪᱤᱱᱟᱢᱟᱛᱤ ᱯᱟᱞᱤᱭᱟᱢ᱾ ᱦᱚᱲ ᱡᱮᱭᱥᱮ ᱡᱮᱭᱥᱮ ᱵᱚᱱ, ᱦᱚᱲ ᱠᱷᱚᱱ ᱵᱚᱱ ᱰᱤᱯᱷᱟᱨᱮᱱᱥ ᱤᱫᱤᱜ ᱠᱟᱱᱟ ᱟᱯᱱᱟᱨ ᱤᱭᱟᱹ ᱥᱴᱮᱴ ᱠᱷᱚᱱ, ᱛᱮᱥᱮ ᱛᱮᱥᱮ ᱯᱩᱨᱟᱹ ᱠᱮ ᱯᱩᱨᱟᱹ ᱞᱮᱝᱜᱩᱭᱮᱡᱽ ᱵᱚᱫᱞᱟ ᱤᱫᱤᱜ ᱠᱟᱱᱟ ᱯᱩᱨᱟᱹ᱾ ᱥᱨᱤᱞᱚᱝᱠᱟ ᱢᱮ ᱟ ᱜᱟᱭᱮ ᱦᱟᱢ ᱞᱳᱜ᱾ ᱟᱨ ᱱᱚᱛᱮ ᱫᱚ ᱪᱤᱞᱤ ᱠᱚ ᱯᱩᱡᱟᱹᱣᱟᱭ ᱠᱟᱱᱟ ᱡᱟᱫᱟ? ᱜᱚᱬᱮᱥ, ᱜᱚᱬᱮᱥ᱾ ᱜᱚᱬᱮᱥ ᱵᱟᱝ? ᱜᱚᱬᱮᱥ᱾ ᱡᱟᱫᱟ ᱠᱮ ᱡᱟᱫᱟ᱾ ᱛᱟᱭ ᱛᱚ, ᱩᱱᱤᱭᱟᱜ ᱨᱚᱲ ᱠᱟᱴᱟ ᱠᱟᱴᱟ ᱢᱟ ᱟᱯᱱᱟᱨ ᱛᱮᱢ ᱯᱟᱲᱦᱟᱣ ᱫᱟᱲᱮᱭᱟᱜᱼᱟ᱾ ᱦᱮᱸ, ᱟᱭᱢᱟ ᱥᱤᱥᱴᱮᱢ ᱚᱱᱠᱟ ᱦᱮᱱᱟᱜᱼᱟ ᱢᱳᱵᱟᱭᱤᱞ ᱨᱮ᱾ ᱠᱷᱟᱹᱞᱤ ᱯᱷᱳᱴᱳ ᱤᱫᱤ ᱢᱮ ᱱᱚᱝᱠᱟ ᱠᱟᱛᱮ᱾ ᱦᱮᱸ᱾ ᱦᱳᱭ, ᱛᱟᱭᱚᱢ ᱛᱮ ᱨᱚᱲ ᱢᱮ᱾ ᱛᱟᱭᱚᱢ ᱛᱮ ᱨᱚᱲ ᱢᱮ᱾ ᱦᱩᱭᱩᱜ ᱜᱮᱭᱟ᱾